ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱥᱟᱱᱟᱢ ᱠᱚᱜᱮ ᱥᱟᱹᱜᱩᱱ ᱥᱟᱠᱨᱟᱛ᱾ ᱦᱳᱭ᱾ ᱟᱨ ᱱᱚᱜᱼᱚ ᱱᱚᱝᱠᱟ ᱱᱚᱣᱟ ᱞᱮᱴᱚ ᱵᱮᱱᱟᱣ ᱠᱷᱚᱱ ᱦᱟᱸᱜ ᱵᱷᱤᱰᱤᱭᱳ ᱮᱛᱚᱦᱚᱵ ᱦᱩᱭᱩᱜ ᱠᱟᱱᱟ᱾ ᱦᱳᱭ᱾ ᱱᱟᱣᱟ ᱠᱟᱨᱟᱦᱤ ᱨᱮ ᱪᱚᱸᱫᱟ ᱦᱩᱭ ᱟᱠᱟᱱᱟ᱾ ᱟᱨ ᱱᱚᱣᱟ ᱫᱚ ᱦᱟᱸᱜ ᱥᱤᱢ ᱡᱤᱞ ᱞᱮᱴᱚ ᱠᱟᱱᱟ᱾ ᱦᱳᱭ᱾ ᱤᱱᱟᱹ ᱯᱚᱨᱮ ᱦᱟᱸᱜ ᱥᱤᱢ ᱡᱤᱞ ᱯᱤᱴᱷᱟᱹ ᱢᱮᱱᱟᱜᱼᱟ, ᱥᱩᱠᱨᱤ ᱡᱤᱞ ᱞᱮᱴᱚ ᱦᱮᱱᱟᱜᱼᱟ, ᱥᱩᱠᱨᱤ ᱡᱤᱞ ᱯᱤᱴᱷᱟᱹ ᱢᱮᱱᱟᱜᱼᱟ᱾ ᱱᱟᱣᱟ ᱴᱩᱠᱩᱡ ᱨᱮ ᱦᱟᱸᱜ ᱟᱨᱦᱚᱸ ᱫᱟᱠᱟ ᱪᱚᱸᱫᱟ ᱠᱚᱨᱮᱱᱟᱜ ᱢᱮᱱᱟᱜᱼᱟ᱾ ᱟᱨ ᱦᱚᱞᱟ ᱞᱤᱧ ᱪᱚᱸᱫᱟ ᱠᱟᱜᱼᱟ᱾ ᱱᱟᱣᱟ ᱦᱟᱴᱟᱜ ᱨᱮ ᱦᱟᱸᱜ ᱟᱨᱦᱚᱸ ᱠᱷᱟᱹᱡᱟᱹᱲᱤ ᱠᱚ, ᱜᱩᱲ ᱠᱚ, ᱛᱟᱵᱮᱱ ᱠᱚ ᱥᱤᱯᱤ ᱠᱟᱛᱮ ᱦᱟᱸᱜ ᱡᱚᱢ ᱨᱮᱱᱟᱜ ᱢᱮᱱᱟᱜᱼᱟ᱾ ᱟᱨ ᱪᱷᱟᱸᱠᱟ ᱪᱷᱟᱸᱠᱤ ᱡᱤᱱᱤᱥ ᱦᱟᱸᱜ ᱟᱹᱰᱤ ᱜᱟᱱ ᱵᱮᱱᱟᱣ ᱵᱟᱲᱟ ᱦᱩᱭ ᱟᱠᱟᱱᱟ, ᱠᱤᱪᱷᱩ ᱟᱨᱦᱚᱸ ᱠᱤᱪᱷᱩ ᱵᱮᱱᱟᱣ ᱦᱩᱭᱩᱜ ᱠᱟᱱ ᱜᱮᱭᱟ ᱦᱟᱸᱜ᱾ ᱦᱳᱭ᱾ ᱟᱨ ᱱᱚᱣᱟ ᱪᱟᱹᱞᱩ ᱟᱠᱟᱱᱟ᱾ ᱪᱟᱹᱞᱩ ᱟᱠᱟᱱᱟ ᱡᱳᱨᱥᱳᱨ᱾ ᱟᱨ ᱱᱚᱜᱼᱚ ᱱᱚᱝᱠᱟ᱾ ᱟᱨ ᱚᱠᱟ ᱠᱚᱥᱮᱫ ᱚᱠᱟ ᱞᱮᱠᱟ ᱯᱮ ᱢᱟᱱᱟᱣᱮᱫ ᱛᱟᱵᱚᱱᱟ ᱥᱮ ᱵᱟᱝᱟ, ᱠᱚᱢᱮᱱᱴ ᱠᱟᱛᱮ ᱵᱟᱰᱟᱭ ᱦᱚᱪᱚ ᱞᱤᱧ ᱯᱮ᱾ ᱦᱳᱭ᱾ ᱚᱠᱟ ᱥᱮᱫ ᱢᱮᱱᱫᱚ ᱵᱤᱦᱟᱨ, ᱵᱮᱝᱜᱚᱞ, ᱩᱲᱤᱥᱥᱟ, ᱱᱮᱯᱟᱞ, ᱟᱥᱟᱢ, ᱡᱟᱦᱟᱸ ᱠᱚᱨᱮᱱ ᱥᱟᱱᱛᱟᱲ ᱜᱮᱵᱚᱱ ᱧᱮᱞᱮᱜᱼᱟ, ᱠᱚᱢᱮᱱᱴ ᱠᱟᱛᱮ ᱵᱟᱰᱟᱭ ᱦᱚᱪᱚ ᱞᱤᱧ ᱯᱮ᱾ ᱟᱯᱮ ᱥᱮᱫ ᱥᱟᱠᱨᱟᱛ ᱯᱮ ᱢᱟᱱᱟᱣᱮᱫᱼᱟ ᱥᱮ ᱵᱟᱝᱟ? ᱡᱟᱱᱩᱣᱟᱨᱤ 14-15, ᱢᱟᱱᱮ ᱯᱨᱚᱛᱤ ᱵᱚᱪᱷᱚᱨ ᱩᱲᱤᱥᱥᱟ ᱥᱮᱫ ᱫᱚ ᱡᱟᱱᱩᱣᱟᱨᱤ 14-15, ᱟᱨ ᱵᱮᱝᱜᱚᱞ ᱥᱮᱫ ᱫᱚ 14-15, ᱠᱤᱪᱷᱩ ᱜᱟᱱ ᱡᱟᱭᱜᱟ ᱨᱮ 15-16᱾ ᱦᱳᱭ᱾ ᱤᱱᱟᱹ ᱛᱟᱭᱚᱢ ᱵᱩᱰᱷᱤ ᱜᱟᱹᱲᱤ ᱟᱥᱮᱱ, ᱫᱚᱥᱟᱨ ᱫᱚ ᱦᱟᱸᱜ ᱡᱳᱨᱥᱳᱨ ᱠᱚᱲᱟ ᱜᱮ ᱦᱟᱸᱜ ᱠᱩᱲᱤ ᱠᱚ ᱞᱮᱠᱟ ᱠᱚ ᱜᱮᱴᱚᱯᱚᱜ ᱛᱮ ᱴᱚᱞᱟ ᱴᱚᱞᱟ ᱠᱚ ᱫᱟᱬᱟᱱᱟ, ᱮᱱᱮᱡᱟᱠᱚ, ᱥᱮᱨᱮᱧᱟᱠᱚ᱾ ᱵᱟᱯᱟ, ᱟᱹᱰᱤ ᱯᱟᱣᱟᱨ ᱵᱩᱡᱷᱟᱹᱜ ᱠᱟᱱᱟ᱾ ᱟᱨ ᱚᱠᱟ ᱥᱮᱫ ᱚᱠᱟ ᱞᱮᱠᱟ ᱞᱮᱴᱚ ᱠᱚᱯᱮ ᱡᱚᱢ ᱠᱮᱜᱼᱟ ᱥᱮ ᱵᱟᱝᱟ, ᱱᱤᱦᱟᱹᱛᱤ ᱠᱚᱢᱮᱱᱴ ᱠᱟᱛᱮ ᱵᱟᱰᱟᱭ ᱦᱚᱪᱚ ᱞᱤᱧ ᱯᱮ᱾ ᱟᱫᱚ ᱦᱟᱸᱜ ᱱᱚᱣᱟ ᱵᱷᱤᱰᱤᱭᱳ ᱟᱲᱟᱜ ᱵᱟᱲᱟ ᱛᱮᱫᱚ ᱦᱟᱸᱜ ᱟᱹᱞᱤᱧ ᱫᱚᱞᱤᱧ ᱡᱚᱢ ᱦᱩᱭᱟ ᱦᱟᱸᱜ᱾ ᱦᱳᱭ᱾ ᱟᱫᱚ ᱱᱤᱦᱟᱹᱛᱤ ᱮᱱᱛᱮ ᱨᱮᱦᱚᱸ ᱯᱮ ᱡᱚᱢ ᱠᱟᱜᱼᱟ ᱥᱮ ᱵᱟᱝᱟ, ᱱᱤᱦᱟᱹᱛᱤ ᱵᱟᱰᱟᱭ ᱦᱚᱪᱚ ᱞᱤᱧ ᱯᱮ᱾ ᱴᱷᱤᱠ ᱜᱮᱭᱟ, ᱟᱨᱦᱚᱸ ᱪᱮᱫ ᱠᱚ ᱟᱭᱴᱮᱢ ᱦᱟᱸᱜ ᱯᱨᱤᱯᱮᱭᱟᱨ ᱦᱩᱭᱩᱜ ᱠᱟᱱᱟ, ᱯᱩᱨᱟᱹ ᱞᱤᱧ ᱵᱟᱰᱟᱭ ᱦᱚᱪᱚ ᱯᱮ ᱛᱟᱵᱚᱱᱟ᱾ ᱡᱚᱢ ᱠᱚ ᱡᱚᱠᱷᱚᱱ ᱦᱟᱸᱜ ᱵᱷᱤᱰᱤᱭᱳ ᱫᱮᱠᱷᱟᱣ ᱦᱩᱭᱩᱜᱼᱟ᱾ ᱴᱷᱤᱠ ᱜᱮᱭᱟ᱾ ᱱᱚᱣᱟ ᱫᱚ ᱦᱩᱭᱮᱱᱟ᱾ ᱟᱨ ᱜᱟᱛᱮ ᱠᱚ, ᱱᱤᱛᱚᱜ ᱫᱚ ᱞᱮᱴᱚ ᱟᱬᱜᱚ ᱛᱟᱭᱚᱢ ᱟᱨ ᱢᱤᱫᱴᱟᱝ ᱟᱭᱴᱮᱢ ᱡᱳᱨᱥᱳᱨ ᱪᱚᱸᱫᱟ ᱪᱷᱩᱴᱟᱹᱣ ᱦᱩᱭ ᱟᱠᱟᱱᱟ᱾ ᱦᱳᱭ᱾ ᱟᱨ ᱚᱱᱟ ᱦᱚᱸ ᱨᱮᱰᱤ ᱤᱫᱤᱜ ᱠᱟᱱᱟ ᱦᱟᱸᱜ᱾ ᱥᱤᱵᱤᱞ ᱜᱮ ᱧᱮᱞᱚᱜ ᱠᱟᱱᱟ᱾ ᱱᱤᱛᱚᱜ ᱫᱚ ᱪᱩᱞᱦᱟᱹ ᱨᱮ ᱦᱟᱸᱜ ᱢᱮᱱᱟᱜ ᱠᱟᱜᱼᱟ᱾ ᱟᱨ ᱢᱟᱱᱮ ᱪᱩᱞᱦᱟᱹ ᱨᱮᱫᱚ ᱵᱟᱝᱟ, ᱱᱚᱝᱠᱟ ᱵᱟᱝ ᱨᱚᱸᱜᱚ ᱪᱟᱵᱟᱜ ᱜᱮᱭᱟ, ᱠᱚᱲᱦᱟ ᱨᱮ᱾ ᱮᱴᱟᱜ ᱮᱴᱟᱜ ᱤᱧ ᱞᱟᱹᱭᱮᱜᱼᱟ, ᱮᱠᱥᱟᱭᱴᱮᱰ ᱛᱮ ᱢᱟᱱᱮ ᱡᱚᱢ ᱥᱟᱱᱟ ᱠᱟᱱᱟ ᱥᱮ᱾ ᱥᱤᱵᱤᱞ ᱜᱮ ᱧᱮᱞᱚᱜ ᱠᱟᱱᱟ, ᱨᱮᱡᱚᱜ ᱠᱟᱱᱟ᱾ ᱱᱤᱛ ᱦᱟᱸᱜ ᱠᱚᱥᱟ ᱨᱮᱰᱤ ᱜᱚᱫᱚᱜ ᱠᱟᱱᱟ᱾ ᱟᱨ ᱟᱨᱦᱚᱸ ᱛᱤᱱᱟᱹᱜ ᱜᱟᱱ ᱛᱟᱨ ᱨᱮᱰᱤ ᱟᱠᱟᱱᱟ, ᱚᱱᱟ ᱢᱤᱫ ᱫᱷᱟᱣ ᱫᱚᱧ ᱪᱟᱠᱷᱟ ᱜᱚᱫ ᱠᱮᱜᱼᱟ ᱦᱟᱸᱜ᱾ ᱴᱷᱤᱠ ᱜᱮᱭᱟ, ᱱᱤᱛᱟᱜ ᱟᱭᱴᱮᱢ ᱵᱚᱱ ᱧᱮᱞ ᱧᱚᱜ ᱞᱮᱜᱮ, ᱪᱮᱫ ᱪᱟᱹᱞᱩ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱡᱤᱞ ᱠᱚᱥᱟ ᱯᱩᱨᱟᱹ ᱨᱮᱰᱤ ᱤᱫᱤᱭᱮᱱᱟ ᱦᱟᱸᱜ᱾ ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱱᱚᱣᱟ ᱦᱚᱸ ᱨᱮᱰᱤᱜᱼᱟ ᱦᱟᱸᱜ᱾ ᱱᱚᱜᱼᱚᱭ ᱯᱩᱨᱟᱹ ᱨᱮᱰᱤ ᱜᱚᱫ ᱟᱠᱟᱱᱟ ᱦᱟᱸᱜ ᱡᱤᱞ ᱠᱚᱥᱟ᱾ ᱴᱷᱤᱠ ᱜᱮᱭᱟ, ᱛᱚᱵᱮ ᱟᱨᱦᱚᱸ ᱪᱮᱫ ᱠᱚ ᱟᱭᱴᱮᱢ ᱦᱟᱸᱜ ᱤᱧ ᱧᱮᱞ ᱦᱚᱪᱚ ᱯᱮ ᱛᱟᱵᱚᱱᱟ᱾ ᱟᱨ ᱱᱤᱛᱚᱜ ᱱᱚᱜᱼᱚᱭ ᱯᱮ ᱧᱮᱞ ᱫᱟᱲᱮᱭᱟᱹᱧ ᱠᱟᱱᱟ, ᱱᱤᱛᱚᱜ ᱫᱚ ᱥᱩᱠᱨᱤ ᱡᱤᱞ ᱯᱤᱴᱷᱟᱹ ᱵᱮᱱᱟᱣ ᱤᱧ ᱪᱷᱩᱴᱟᱹᱣ ᱟᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱚᱞᱚᱝ, ᱟᱨ ᱱᱚᱣᱟ ᱫᱚ ᱯᱩᱨᱟᱹ ᱯᱤᱴᱷᱟᱹ ᱞᱮᱠᱟᱧ ᱵᱮᱱᱟᱣ ᱟᱠᱟᱫᱼᱟ᱾ ᱟᱨ ᱡᱤᱞ ᱩᱠᱩᱨᱤᱡ ᱡᱤᱞ? ᱡᱤᱞ ᱫᱚ ᱱᱚᱜᱼᱚᱭ ᱫᱚ ᱠᱚᱲᱦᱟ ᱨᱮ᱾ ᱮ ᱵᱟᱯ ᱨᱮ᱾ ᱡᱤᱞ ᱱᱤᱛ ᱦᱟᱸᱜ ᱮᱢ ᱞᱟᱜᱟᱣᱟᱜᱼᱟ ᱵᱟ? ᱦᱳᱭ, ᱦᱳᱭ᱾ ᱦᱟᱸᱰᱮ ᱱᱟᱰᱮ ᱞᱟᱜᱟᱣ ᱢᱟᱥᱮ, ᱦᱩᱭᱩᱜᱼᱟ᱾ ᱢᱟᱥᱮ, ᱢᱟᱥᱮ, ᱚᱠᱟ ᱠᱚᱨᱮᱢ ᱛᱚᱵᱮᱫᱟᱜ ᱠᱟᱱᱟ? ᱱᱚᱜᱼᱚᱭ ᱥᱩᱠᱨᱤ ᱡᱤᱞ ᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱠᱚᱥᱟ ᱨᱮᱰᱤᱭᱟᱜ᱾ ᱩᱞᱤ ᱫᱟᱜ ᱢᱟ ᱵᱷᱟᱨᱟᱞ ᱜᱚᱫᱚᱜ ᱠᱟᱱᱟ᱾ ᱵᱟᱯ, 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 ᱵᱟᱯ᱾ ᱯᱩᱨᱟᱹᱢ ᱥᱮᱴᱤᱝ ᱮᱜᱼᱟ ᱵᱟ? ᱟᱪᱪᱷᱟ᱾ ᱦᱳᱭ, ᱥᱟᱡᱟᱣ ᱦᱩᱭᱩᱜ ᱠᱟᱱᱟ᱾ ᱥᱟᱡᱟᱣ ᱦᱩᱭᱩᱜ ᱠᱟᱱᱟ, ᱥᱮᱴᱤᱝ ᱦᱟᱸᱰᱮ ᱱᱟᱰᱮ ᱵᱟ? ᱢᱤᱫᱴᱤᱡ ᱜᱟᱱᱮᱢ ᱡᱚᱢ ᱧᱟᱢᱟ, ᱤᱱᱟᱹ ᱯᱚᱨᱮ ᱚᱱᱟ ᱪᱮᱛᱟᱱ ᱨᱮ ᱥᱟᱠᱟᱢ᱾ ᱦᱳᱭ᱾ ᱵᱟᱯᱟ, ᱵᱟᱯᱟ᱾ ᱟᱯᱮ ᱫᱚ ᱵᱟᱯᱮ ᱵᱮᱱᱟᱣ ᱵᱟᱲᱟ ᱟᱠᱟᱫᱼᱟ ᱥᱮ ᱵᱟᱯᱮ ᱵᱟᱲᱟᱭᱟ? ᱟᱞᱮ ᱫᱚ ᱜᱤᱫᱽᱨᱟᱹ ᱠᱷᱚᱱ ᱟᱭᱳ ᱛᱟᱠᱚ ᱠᱚᱞᱮ ᱧᱮᱞᱮᱫ ᱠᱚᱣᱟ ᱦᱳᱭ, ᱥᱮ᱾ ᱦᱳᱭ, ᱦᱳᱭ᱾ ᱥᱩᱠᱨᱤ ᱡᱤᱞ ᱯᱤᱴᱷᱟᱹ ᱱᱚᱣᱟ ᱫᱚ ᱯᱩᱨᱟᱹ ᱨᱮᱰᱤᱭᱮᱱ ᱛᱟᱭᱚᱢ ᱦᱟᱸᱜ ᱟᱹᱰᱤ ᱮᱴᱟᱜ ᱜᱮ ᱧᱮᱞᱚᱜᱼᱟ᱾ ᱟᱪᱪᱷᱟ, ᱯᱩᱨᱟᱹ ᱱᱚᱣᱟ ᱮᱴᱟᱜ᱾ ᱫᱟᱯᱟᱞ ᱦᱩᱭᱩᱜᱼᱟ ᱵᱟ? ᱟᱪᱪᱷᱟ, ᱤᱥᱤᱱ ᱞᱮᱱ ᱜᱮ ᱦᱟᱸᱜ, ᱤᱧ ᱫᱚ ᱪᱟᱠᱷᱟ ᱡᱚᱠᱷᱟ ᱤᱧ ᱫᱚ ᱦᱟᱸᱜ ᱤᱧ ᱵᱮᱱᱟᱣᱟ᱾ ᱪᱟᱠᱷᱟ ᱡᱚᱠᱷᱟ ᱮᱢ ᱵᱮᱱᱟᱣᱟ? ᱚᱠᱟ ᱞᱮᱠᱟ ᱪᱟᱠᱷᱟ ᱡᱚᱠᱷᱟ ᱢᱟᱱᱮ ᱮᱢ ᱵᱮᱱᱟᱣᱟ? ᱪᱟᱠᱷᱟ ᱡᱚᱠᱷᱟ ᱦᱟᱸᱜ ᱚᱠᱟ ᱞᱮᱠᱟ ᱵᱩᱡᱷᱟᱹᱜ ᱠᱟᱱᱟ, ᱵᱷᱤᱰᱤᱭᱳ ᱦᱟᱸᱜ ᱤᱧ ᱵᱮᱱᱟᱣᱟ᱾ ᱚ ᱦᱚ, ᱚᱱᱟ ᱞᱟᱹᱭ ᱢᱮ᱾ ᱟᱨ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱡᱳᱨᱥᱳᱨ ᱡᱚᱢ ᱪᱷᱩᱴᱟᱹᱣ ᱦᱩᱭ ᱟᱠᱟᱱᱟ᱾ ᱟᱨ ᱞᱮᱴᱚ ᱠᱚ ᱫᱚᱢᱮ ᱴᱮᱥᱴᱤ ᱵᱩᱡᱷᱟᱹᱜ ᱠᱟᱱᱟ᱾ ᱯᱟᱛᱲᱟ ᱨᱮ ᱢᱮᱱᱟᱜ ᱠᱟᱜᱼᱟ ᱠᱷᱟᱹᱡᱟᱹᱲᱤ ᱥᱤᱯᱤ, ᱛᱟᱵᱮᱱ ᱥᱤᱯᱤ, ᱜᱩᱲ ᱦᱟᱸᱜ ᱢᱮᱥᱟ ᱟᱠᱟᱱᱟ᱾ ᱟᱨ ᱱᱚᱛᱮ ᱨᱮ ᱦᱟᱸᱜ ᱪᱚᱨ ᱯᱤᱴᱷᱟᱹ ᱠᱚ ᱢᱮᱱᱟᱜ ᱠᱟᱜᱼᱟ, ᱥᱩᱠᱨᱤ ᱞᱮᱴᱚ ᱢᱮᱱᱟᱜ ᱠᱟᱜᱼᱟ, ᱥᱤᱢ ᱞᱮᱴᱚ ᱢᱮᱱᱟᱜ ᱠᱟᱜᱼᱟ, ᱟᱨᱦᱚᱸ ᱯᱤᱴᱷᱟᱹ ᱦᱚᱸ ᱢᱮᱱᱟᱜ ᱠᱟᱜᱼᱟ᱾ ᱡᱚᱛᱚ ᱨᱚᱠᱚᱢ ᱟᱭᱴᱮᱢ ᱵᱮᱵᱚᱥᱛᱷᱟ ᱟᱠᱟᱱᱟ᱾ ᱟᱫᱚ ᱡᱳᱨᱥᱳᱨ ᱱᱤᱛ ᱦᱟᱸᱜ ᱡᱚᱢ ᱠᱟᱹᱴᱤᱡ ᱪᱟᱹᱞᱩ ᱦᱩᱭ ᱟᱠᱟᱱᱟ᱾ ᱟᱨ ᱚᱠᱟ ᱠᱚᱥᱮᱫ ᱚᱠᱟ ᱞᱮᱠᱟ ᱯᱮ ᱡᱚᱢ ᱠᱮᱫ ᱛᱟᱵᱚᱱᱟ ᱥᱮ ᱵᱟᱝᱟ, ᱱᱤᱦᱟᱹᱛᱤ ᱠᱚᱢᱮᱱᱴ ᱠᱟᱛᱮᱫ ᱯᱮ ᱵᱟᱲᱟᱭ ᱦᱚᱪᱚ ᱞᱮᱭᱟ᱾ ᱟᱨ ᱱᱤᱛ ᱵᱤᱴᱤ ᱯᱩᱨᱟᱹᱭ ᱞᱚᱜᱚᱱ ᱪᱟᱵᱟᱭᱮᱱᱟᱭ, ᱩᱱᱤ ᱠᱟᱹᱴᱤᱡ ᱞᱮ ᱠᱟᱭᱫᱟ ᱧᱚᱜ ᱠᱟᱫᱮᱭᱟ᱾ ᱠᱟᱭᱫᱟ ᱢᱮᱱᱫᱚ ᱩᱱᱤ ᱫᱚ ᱢᱤᱫ ᱫᱷᱟᱣ ᱫᱚᱭ ᱡᱚᱢ ᱵᱤ ᱟᱠᱟᱱᱟᱭ᱾ ᱟᱫᱚ ᱚᱱᱟ ᱠᱷᱟᱹᱛᱤᱨ ᱞᱮ ᱞᱟᱹᱭᱮᱫᱼᱟ, ᱦᱟᱯᱮ ᱱᱤᱛ ᱫᱚᱵᱚᱱ ᱛᱟᱭᱚᱢ ᱧᱚᱜᱮᱭᱟ, ᱪᱮᱫ ᱮ ᱪᱤᱠᱟᱹᱭᱮᱫᱼᱟᱭ ᱫᱮᱠᱷᱤ᱾ ᱠᱟᱹᱴᱤᱡ ᱞᱮ ᱴᱮᱥᱴ ᱧᱚᱜᱮ ᱠᱟᱱᱟ᱾ ᱢᱤᱫ ᱫᱷᱟᱣ ᱫᱚ ᱡᱚᱢ ᱴᱩᱨᱩ ᱴᱩᱨᱩ ᱠᱟᱛᱮ ᱫᱩᱥᱨᱟᱹ ᱟᱞᱮ ᱥᱟᱞᱟᱜ ᱮ ᱫᱩᱲᱩᱵ ᱜᱚᱫ ᱟᱠᱟᱱᱟ᱾ ᱱᱤᱭᱟᱹ ᱢᱟᱲᱟᱝ ᱨᱮ ᱢᱤᱫ ᱫᱷᱟᱣ ᱫᱚᱭ ᱡᱚᱢ ᱩᱴᱷᱟᱹᱣ ᱟᱠᱟᱱᱟ᱾ ᱴᱷᱤᱠ ᱜᱮᱭᱟ ᱛᱚᱵᱮ, ᱧᱮᱞ ᱛᱟᱵᱚᱱᱟᱯᱮ ᱦᱟᱸᱜ ᱢᱟᱲᱟᱝ ᱥᱮᱫ᱾ ᱱᱩᱭ ᱵᱤᱴᱤ ᱯᱮ ᱧᱮᱞ ᱫᱟᱲᱮᱭᱟᱭ ᱠᱟᱱᱟ, ᱯᱩᱨᱟᱹ ᱯᱟᱸᱰ ᱜᱟᱸᱰᱚ ᱟᱛᱮ ᱫᱩᱲᱩᱵ ᱟᱠᱟᱱᱟᱭ᱾ ᱟᱨ ᱯᱷᱩᱲᱩᱜ ᱯᱟᱛᱲᱟ ᱨᱮᱫᱚ ᱪᱮᱫ ᱦᱚᱸ ᱵᱟᱹᱱᱩᱜ ᱛᱟᱭᱟ, ᱞᱟᱡᱟᱣ ᱵᱟᱲᱟᱜ ᱠᱟᱱᱟ᱾ ᱞᱟᱡᱟᱜ ᱠᱟᱱᱛᱮ᱾ ᱞᱟᱡᱟᱜ ᱠᱟᱱ᱾ ᱢᱮᱫᱦᱟ ᱵᱟᱭ ᱫᱮᱠᱷᱟᱭᱮᱫᱼᱟ᱾ ᱞᱟᱹᱭᱟ, "ᱤᱧ ᱫᱚ ᱵᱟᱠᱚ ᱮᱢᱟᱫᱤᱧᱟ᱾" ᱟᱡ ᱫᱤᱫᱤ ᱛᱟᱹᱠᱤᱱ ᱵᱟᱨ ᱫᱷᱟᱨᱮ ᱠᱤᱱ ᱫᱩᱲᱩᱵ ᱟᱠᱟᱱᱟ, ᱩᱱᱠᱤᱱ ᱫᱚᱠᱤᱱ ᱧᱟᱢ ᱟᱠᱟᱱᱟ, ᱟᱡ ᱫᱚ ᱵᱟᱹᱱᱩᱜ ᱮᱠᱷᱮᱱ᱾ ᱟᱢᱟᱜ ᱞᱮᱴᱚ? ᱩᱠᱩᱨᱤᱡ ᱛᱟ? ᱤᱥ, ᱩᱫᱩᱜ ᱜᱚᱫᱮᱜᱼᱟ᱾ ᱯᱟᱹᱪᱩ᱾ ᱯᱟᱹᱪᱩ, ᱯᱟᱹᱪᱩ ᱮᱱᱟ, ᱵᱟᱹᱪᱩᱜᱼᱟ᱾ ᱦᱟᱯᱮᱧ ᱟᱹᱜᱩᱣᱟᱢ ᱠᱟᱱᱟ, ᱟᱹᱜᱩᱣᱟᱢ ᱠᱟᱹᱱᱟᱹᱧ᱾ ᱡᱚᱢᱟᱢ? ᱵᱟᱢ ᱡᱚᱢᱟ? ᱚ, ᱵᱟᱭ ᱡᱚᱢᱟ ᱱᱟ, ᱠᱷᱟᱹᱞᱤ ᱟᱡᱟᱜ ᱮᱢ ᱟᱹᱜᱩᱣᱟᱭᱟ᱾ ᱤᱥ, ᱤᱥ᱾ ᱚᱠᱟ ᱞᱮᱠᱟᱭ ᱢᱮᱱᱫᱟ? ᱟᱨ ᱱᱚᱜᱼᱚᱭ ᱯᱮ ᱧᱮᱞ ᱫᱟᱲᱮᱧ ᱠᱟᱱᱟ, ᱱᱤᱛᱚᱜ ᱫᱚ ᱤᱧ ᱦᱚᱸ ᱡᱚᱢᱤᱧ ᱪᱷᱩᱴᱟᱹᱣ ᱠᱟᱱᱟ᱾ ᱡᱚᱛᱚ ᱦᱚᱲᱤᱧ ᱮᱢ ᱦᱩᱭᱩᱜ ᱠᱟᱛᱮ ᱤᱧ ᱦᱟᱯᱮ ᱤᱧ ᱦᱚᱸᱧ ᱡᱚᱢ ᱞᱮᱜᱟ᱾ ᱮ ᱵᱤᱴᱤ, ᱟᱢ ᱫᱚ ᱛᱤᱱᱟᱹᱜ ᱮᱢ ᱡᱚᱢᱟ ᱢᱟᱥᱮ? ᱛᱤᱱᱟᱹᱜ ᱮᱱᱮ ᱵᱩᱜᱩ ᱵᱩᱜᱩ ᱯᱮᱨᱮᱡ ᱪᱟᱵᱟ ᱟᱠᱟᱱᱟ ᱢᱚᱪᱟᱨᱮ, ᱟᱨᱦᱚᱸ ᱡᱚᱢᱮᱫ ᱜᱮ᱾ ᱢᱚᱪᱟ ᱢᱟᱲᱟᱝ ᱯᱷᱟᱝᱠᱟ ᱞᱮᱛᱟᱢ᱾ ᱵᱟᱯᱟ᱾ ᱜᱤᱫᱽᱨᱟᱹ ᱢᱚᱱᱮ ᱯᱟᱨᱟ, ᱡᱟᱦᱟᱸ ᱡᱟᱦᱟᱱᱟᱜ ᱡᱚᱢ ᱠᱮᱜᱼᱟ ᱢᱟᱱᱮ ᱩᱱᱤ ᱜᱮ ᱯᱮᱨᱮᱡ ᱮᱜᱼᱟ᱾ ᱛᱚ ᱟᱹᱰᱤ ᱵᱮᱥ ᱵᱩᱡᱷᱟᱹᱣ ᱮᱱᱟ ᱡᱚᱛᱚ ᱜᱮ᱾ ᱟᱨ ᱵᱮᱱᱟᱣ ᱞᱮᱫ ᱛᱟᱦᱮᱸᱫ ᱤᱧ, ᱵᱟᱹᱧ ᱪᱟᱠᱷᱟ ᱠᱮᱫ ᱛᱟᱦᱮᱸᱫ ᱪᱟᱠᱷᱟ ᱠᱚᱢᱟ᱾ ᱟᱨ ᱡᱚᱢ ᱠᱮᱫ ᱠᱷᱟᱱ ᱠᱚ ᱜᱚᱢᱠᱮ ᱛᱟᱠᱚ, ᱟᱨ ᱥᱤᱵᱤᱞ ᱜᱤᱧ ᱧᱮᱞ ᱠᱮᱜᱼᱟ᱾ ᱟᱨᱤᱧ ᱡᱚᱢ ᱥᱟᱱᱟ ᱠᱤᱫᱤᱧᱟ ᱤᱧ ᱦᱚᱸ, ᱚᱱᱟᱛᱤᱧ ᱟᱹᱜᱩᱣᱟᱱᱟ᱾ ᱟᱹᱰᱤ ᱵᱮᱥ ᱵᱩᱡᱷᱟᱹᱜ ᱠᱟᱱᱟ ᱥᱩᱠᱨᱤ ᱡᱤᱞ ᱯᱤᱴᱷᱟᱹ, ᱯᱩᱨᱟᱹ ᱴᱮᱥᱴᱤ᱾ ᱯᱩᱨᱟᱹ ᱴᱮᱥᱴᱤ ᱥᱮ? ᱟᱢ ᱪᱮᱫ ᱮᱢ ᱵᱩᱡᱷᱟᱹᱣ ᱠᱮᱜᱼᱟ ᱴᱮᱥᱴᱤ, ᱞᱟᱹᱭ ᱢᱮ ᱚᱱᱟ ᱯᱤᱴᱷᱟᱹ? ᱦᱮᱸ, ᱚᱱᱟ ᱢᱟ ᱤᱭᱟᱹ ᱠᱟᱱᱟ, ᱪᱷᱚᱨ ᱯᱤᱴᱷᱟᱹ ᱠᱟᱱᱟ᱾ ᱢᱚᱪᱟ ᱨᱮ ᱵᱟᱝ ᱥᱟᱵ ᱠᱟᱱ ᱨᱮᱦᱚᱸ ᱦᱟᱹᱱᱤ᱾ ᱚᱠᱟ ᱞᱮᱠᱟ, ᱚᱠᱟ ᱞᱮᱠᱟ ᱢᱚᱪᱟᱭ ᱯᱮᱨᱮᱡ ᱠᱟᱜᱼᱟᱭ᱾ ᱵᱟᱯᱟᱨᱮ᱾ ᱡᱮᱦᱩ ᱥᱟᱠᱨᱟᱛ ᱮ ᱢᱟᱱᱟᱣ ᱠᱟᱜᱼᱟ ᱵᱤᱴᱤ᱾ ᱥᱟᱠᱨᱟᱛ ᱵᱷᱟᱹᱜᱤ ᱴᱷᱤᱠᱮ ᱵᱮᱱᱟᱣ ᱠᱟᱜᱼᱟ᱾ ᱟᱫᱚ ᱜᱟᱯᱟ ᱛᱮᱢ ᱡᱷᱟᱲᱟᱜᱼᱟ ᱥᱮ ᱪᱮᱫ ᱦᱟᱸᱜ, ᱜᱮᱨᱮᱱᱴᱤ ᱵᱟᱹᱱᱩᱜ ᱠᱟᱜᱼᱟ᱾ ᱨᱟᱱ ᱦᱟᱸᱜ ᱥᱩᱨ ᱨᱮᱞᱟᱝ ᱫᱚᱦᱚ ᱠᱟᱜᱼᱟ᱾ ᱠᱷᱟᱹᱞᱤ ᱱᱚᱣᱟ ᱢᱟ ᱦᱟᱸᱜ ᱪᱷᱟᱸᱠᱟᱣ ᱡᱤᱱᱤᱥ ᱠᱚᱜᱮ ᱵᱟᱹᱲᱛᱤ, ᱡᱟᱦᱟᱸ ᱞᱮᱠᱟ ᱯᱤᱴᱷᱟᱹ ᱦᱚᱸ ᱥᱩᱱᱩᱢ ᱠᱚᱛᱮ ᱵᱮᱱᱟᱣ ᱟᱠᱟᱱᱟ᱾ ᱟᱨ ᱞᱮᱴᱚ ᱠᱚᱦᱚᱸ, ᱥᱤᱢ ᱡᱤᱞ ᱞᱮᱴᱚ, ᱥᱩᱠᱨᱤ ᱡᱤᱞ ᱞᱮᱴᱚ, ᱢᱟᱱᱮ ᱡᱷᱚᱛᱚ ᱜᱮ ᱦᱟᱸᱜ ᱤᱛᱤᱞ ᱤᱛᱤᱞ ᱡᱤᱱᱤᱥ ᱜᱮ ᱦᱟᱸᱜ ᱯᱟᱲᱟᱣ ᱟᱠᱟᱱᱟ᱾ ᱦᱮᱸ᱾ ᱮᱢᱟᱭ ᱢᱮ, ᱛᱤᱱᱟᱹᱜ ᱡᱚᱢ ᱥᱟᱱᱟᱭᱮ ᱠᱟᱱᱟ ᱥᱟᱠᱨᱟᱛ ᱞᱮᱠᱟᱱ ᱫᱤᱱ ᱨᱮ᱾ ᱢᱟ ᱡᱚᱢ ᱠᱟᱜ ᱢᱮ, ᱢᱟ᱾ ᱞᱟᱭ ᱠᱟᱜ ᱠᱟᱱᱟ᱾ ᱚ ᱦᱚᱸ, ᱞᱟᱭ ᱠᱟᱜ ᱠᱟᱱᱟ᱾ ᱪᱮᱞᱮ, ᱟᱨᱦᱚᱸᱢ ᱡᱚᱢᱟ ᱥᱮ ᱤᱱᱟᱹᱜ ᱜᱮ ᱦᱩᱭᱩᱜᱼᱟ ᱛᱚ? ᱫᱤᱱ ᱥᱟᱨᱟ ᱜᱮ ᱛᱟᱭ ᱵᱟᱝ ᱩᱱᱤ ᱫᱚ᱾ ᱟᱨᱦᱚᱸ ᱢᱮᱱᱠᱷᱟᱱ ᱟᱹᱜᱩᱣᱟᱭ ᱠᱷᱟᱱ ᱫᱚᱢ ᱡᱚᱢᱟ᱾ ᱡᱚᱢᱟ᱾ ᱤᱱᱟᱹ ᱡᱚᱢ ᱦᱩᱭ ᱢᱮ, ᱡᱚᱢ ᱦᱩᱭ ᱠᱟᱛᱮ ᱫᱟᱜ ᱠᱟᱹᱴᱤᱡ ᱧᱩ ᱜᱚᱫ ᱠᱟᱜ ᱢᱮ, ᱦᱩᱭᱱᱟ? ᱦᱮᱸ, ᱫᱟᱜ ᱧᱩ ᱠᱟᱛᱮ ᱟᱨᱟᱢ ᱥᱮ ᱟᱫᱚ ᱫᱩᱲᱩᱵ ᱡᱤᱨᱟᱹᱜ ᱢᱮ, ᱦᱮᱸ? ᱦᱳᱭ᱾ ᱟᱫᱚ ᱚᱱᱟ ᱩᱫ ᱢᱮ ᱢᱤᱫᱴᱟᱝ ᱫᱚ ᱨᱮ, ᱩᱛᱟᱹᱦᱩᱞᱤ ᱡᱚᱢ ᱪᱮᱛᱟᱱ ᱡᱚᱢ ᱫᱚ᱾ ᱦᱮᱸ? ᱩᱫ ᱢᱮ᱾ ᱯᱟᱯᱟ᱾ ᱮᱦᱮ, ᱮᱦᱮ, ᱮᱦᱮ᱾ ᱟᱨ ᱪᱮᱫ ᱮᱢ ᱞᱟᱹᱭ ᱟᱠᱚᱣᱟ? ᱟᱫᱚ ᱪᱮᱫ ᱤᱧ ᱞᱟᱹᱭ ᱟᱠᱚᱣᱟ? ᱟᱯᱮ ᱥᱟᱱᱟᱢ ᱠᱚᱯᱮ ᱡᱚᱢ ᱠᱮᱫ ᱠᱷᱟᱱ, ᱟᱯᱮ ᱠᱚᱥᱮᱱ ᱡᱩᱫᱤ ᱯᱮ ᱥᱟᱠᱨᱟᱛᱚᱜ ᱠᱷᱟᱱ, ᱡᱚᱢ ᱠᱮᱫ ᱠᱷᱟᱱ ᱫᱚᱯᱮ ᱦᱟᱸᱜ ᱠᱚᱢᱮᱱᱴ ᱠᱟᱛᱮ ᱵᱟᱰᱟᱭ ᱦᱚᱪᱚᱧ ᱛᱟᱵᱚᱱ ᱯᱮ᱾ ᱟᱨ ᱵᱟᱯᱮ ᱡᱚᱢ ᱠᱟᱜ ᱠᱷᱟᱱ ᱛᱤᱥ ᱯᱮ ᱥᱟᱠᱨᱟᱛᱚᱜ ᱠᱟᱱᱟ, ᱚᱱᱟ ᱦᱚᱸ ᱵᱟᱰᱟᱭ ᱦᱚᱪᱚᱧ ᱛᱟᱵᱚᱱ ᱯᱮ᱾